ᱵᱚᱲᱚ ᱵᱚᱸᱜᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱵᱟᱪᱠᱚᱢ᱾ ᱟᱨ ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱡᱷᱮᱸᱴ ᱵᱚᱸᱜᱟ 31 ᱥᱤᱸᱜᱮ ᱢᱟᱦᱟ ᱟᱨ ᱵᱟᱝ 9 ᱡᱩᱱ ᱨᱚᱵᱤᱵᱟᱨ᱾ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱟᱥᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱦᱚᱸ ᱢᱟᱨᱮ ᱫᱤᱥᱚᱢ ᱨᱮᱜᱮ ᱱᱟᱦᱟᱜ ᱢᱮᱱᱟᱜ ᱞᱮᱭᱟ᱾ ᱟᱨ ᱛᱮᱦᱮᱧ ᱫᱚ ᱱᱟᱦᱟᱜ ᱜᱚᱲᱟ ᱵᱚᱸᱜᱟ ᱦᱩᱭᱩᱜᱼᱟ ᱫᱷᱤᱱᱟᱹᱝ ᱠᱚᱛᱮ᱾ ᱟᱨ ᱱᱤᱛᱚᱜ ᱫᱚ ᱟᱵᱚ ᱪᱮᱛᱟᱱ ᱥᱮᱱ ᱪᱟᱞᱟᱣ ᱦᱩᱭᱩᱜᱼᱟ, ᱦᱚᱯᱚᱱ ᱵᱟ ᱛᱟᱠᱚ ᱚᱲᱟᱜ ᱥᱮᱱ ᱫᱟᱬᱟ ᱵᱟᱲᱟ᱾ ᱟᱨ ᱱᱚᱛᱮᱱᱟᱜ ᱫᱤᱥᱚᱢ ᱠᱚ ᱠᱟᱹᱴᱤᱡ ᱵᱚᱱ ᱧᱮᱞ ᱧᱚᱜᱟ᱾ ᱴᱷᱤᱠ ᱜᱮᱭᱟ, ᱛᱟᱦᱚᱞᱮ ᱚᱱᱛᱮ ᱵᱚᱱ ᱪᱟᱞᱟᱣ ᱞᱮᱱ᱾ ᱢᱤᱫᱴᱮᱱ ᱱᱚᱰᱮ ᱱᱟᱦᱟᱜ ᱢᱮᱱᱟᱜ ᱞᱮᱭᱟ, ᱱᱚᱣᱟ ᱫᱚ ᱵᱩᱰᱷᱤ ᱛᱟᱠᱚ ᱚᱲᱟᱜ, ᱦᱚᱯᱚᱱ ᱵᱟ ᱛᱟᱠᱚ ᱚᱲᱟᱜ᱾ ᱴᱟᱠᱟ ᱜᱮ ᱢᱮᱱᱟᱜᱼᱟ, ᱴᱟᱠᱟ ᱫᱷᱤᱨᱤ᱾ ᱪᱮᱫ ᱵᱚᱞᱛᱮ? ᱧᱮᱞᱮᱫ ᱵᱚ ᱜᱚᱴᱟ ᱜᱮ ᱵᱤᱨ ᱵᱩᱨᱩ ᱢᱮᱱᱟᱜᱼᱟ ᱱᱚᱛᱮ ᱫᱚ᱾ ᱟᱨ ᱡᱟᱹᱥᱛᱤ ᱠᱟᱭᱛᱮ ᱚᱲᱟᱜ ᱱᱚᱛᱮ ᱢᱮᱱᱟᱜᱼᱟ ᱯᱟᱪᱮᱫ᱾ ᱱᱚᱣᱟ ᱪᱩᱢᱠᱟᱹᱜ ᱫᱚ 20ᱴᱤ ᱜᱟᱱ ᱦᱩᱭᱩᱜᱼᱟ ᱯᱟᱪᱮᱫ᱾ ᱱᱚᱣᱟ ᱵᱚᱱ ᱧᱮᱞ ᱫᱟᱲᱮᱭᱟᱜᱼᱟ, ᱱᱚᱣᱟ ᱫᱚ ᱦᱚᱯᱚᱱ ᱵᱟ ᱛᱟᱠᱚ ᱚᱲᱟᱜ᱾ ᱱᱚᱣᱟ ᱦᱚᱯᱚᱱ ᱵᱟ ᱛᱟᱠᱚ ᱚᱲᱟᱜ ᱢᱤᱫᱴᱟᱝ ᱦᱩᱰᱤᱧᱟᱜ, ᱟᱫᱚ ᱢᱟᱨᱟᱝ ᱵᱩᱰᱷᱤ ᱛᱟᱠᱚ ᱚᱲᱟᱜ᱾ ᱫᱚ ᱵᱟᱥᱠᱮ ᱞᱚᱞᱚ ᱫᱟᱠᱟ ᱡᱚᱢ ᱦᱩᱭᱩᱜ ᱠᱟᱱᱟ᱾ ᱞᱚᱞᱚ ᱯᱚᱠᱷᱟᱲ ᱟᱹᱰᱤ ᱵᱮᱥ ᱵᱩᱡᱷᱟᱹᱜ ᱠᱟᱱᱟ᱾ ᱦᱚᱯᱚᱱ ᱟᱭᱳ ᱛᱟᱠᱚ ᱚᱲᱟᱜ ᱨᱮ ᱡᱚᱢ ᱦᱩᱭᱩᱜ ᱠᱟᱱᱟ᱾ ᱢᱩᱱᱜᱟᱹ ᱟᱲᱟᱜ ᱩᱛᱩ᱾ ᱫᱟᱹᱞ ᱟᱨ ᱯᱚᱯᱮᱭᱟ ᱟᱹᱰᱤ ᱵᱮᱥ ᱦᱩᱭᱩᱜ ᱠᱟᱱᱟ᱾ ᱩᱞ ᱡᱚᱢ ᱦᱩᱭᱩᱜ ᱠᱟᱱᱟ, ᱫᱟᱠᱟ ᱡᱚᱢ ᱩᱴᱷᱟᱹᱣ ᱠᱟᱛᱮ ᱩᱞ ᱡᱚᱢ ᱦᱩᱭᱩᱜ ᱠᱟᱱᱟ᱾ ᱟᱹᱰᱤ ᱢᱚᱡᱟ ᱵᱩᱡᱷᱟᱹᱜ ᱠᱟᱱᱟ, ᱩᱫᱽᱜᱟᱹᱨ ᱫᱟᱜ ᱡᱚᱨᱚᱭᱮᱱᱟ ᱩᱞ ᱡᱚᱢ ᱛᱮ᱾ कोई बात नहीं बलवंत, मुझे फ्लाइट पकड़नी है, मेरे पास ज्यादा टाइम नहीं है। ᱦᱚᱯᱚᱱ ᱵᱟᱭ ᱵᱟᱜᱚᱭᱟ, ᱤᱧ ᱫᱩᱧ ᱡᱚᱢᱮᱜᱼᱟ᱾ ᱱᱩᱠᱩ ᱚᱱᱟ ᱱᱚᱰᱮᱱ ᱠᱚ ᱵᱷᱤᱰᱤ ᱵᱷᱤᱰᱟ ᱢᱮᱱᱟᱜ ᱠᱚ, ᱟᱹᱰᱤ ᱟᱢᱫᱟ ᱠᱚ᱾ ᱱᱤᱛᱚᱜ ᱱᱚᱣᱟ ᱰᱩᱢᱪᱟᱹ ᱫᱮᱡ ᱦᱩᱭ ᱠᱟᱱᱟ᱾ ᱱᱚᱛᱮ ᱨᱮᱦᱚᱸ ᱚᱲᱟᱜ ᱢᱮᱱᱟᱜᱼᱟ, ᱦᱟᱱᱟ ᱯᱟᱦᱴᱟ ᱨᱮᱦᱚᱸ ᱚᱲᱟᱜ ᱢᱮᱱᱟᱜᱼᱟ᱾ ᱱᱚᱣᱟ ᱯᱟᱥᱴᱟ ᱦᱚᱯᱚᱱ ᱵᱟ ᱛᱟᱠᱚ ᱚᱲᱟᱜ, ᱱᱚᱣᱟ ᱯᱟᱥᱴᱟ ᱦᱚᱯᱚᱱ ᱵᱟ ᱛᱟᱠᱚ ᱚᱲᱟᱜ, ᱱᱚᱜᱼᱚ ᱱᱚᱛᱮ ᱨᱮᱦᱚᱸ ᱚᱲᱟᱜ ᱢᱮᱱᱟᱜᱼᱟ, ᱚᱲᱟᱜ ᱦᱩᱴᱩᱜ ᱠᱚ ᱢᱮᱱᱟᱜᱼᱟ᱾ ᱦᱮᱸ, ᱟᱯᱟ ᱦᱮᱡ ᱮᱱᱟ ᱵᱟ? ᱵᱟᱹᱭ ᱵᱟᱹᱭ ᱪᱟᱜ᱾ ᱵᱚᱞ ᱮᱱᱮᱡ ᱦᱩᱭᱩᱜ ᱠᱟᱱᱟ, ᱚᱸᱰᱮ ᱠᱟᱹᱴᱤᱡ ᱧᱮᱞ ᱛᱟᱨᱟ ᱦᱩᱭᱩᱜᱼᱟ᱾ ᱴᱷᱤᱠ ᱜᱮᱭᱟ, ᱫᱮᱞᱟ ᱚᱱᱛᱮ ᱵᱚ ᱪᱟᱞᱟᱣ ᱞᱮᱱ ᱜᱮ᱾ ᱦᱚᱲ ᱧᱚᱜ ᱠᱟᱱ ᱜᱮᱭᱟ᱾ ᱯᱮᱱᱟᱞᱴᱤ ᱥᱚᱴ ᱟᱨ ᱦᱳᱣᱟᱭᱤᱴ ᱡᱟᱹᱨᱥᱤ ᱠᱚ ᱫᱟᱲᱮᱭᱟᱱᱟ᱾ ᱦᱟᱴ ᱞᱮ ᱵᱚᱞᱚᱭᱮᱱᱟ ᱱᱤᱛᱚᱜ ᱫᱚ, ᱥᱩᱨ ᱥᱩᱵᱤᱞᱟᱹ ᱦᱟᱴ᱾ ᱧᱮᱞ ᱫᱟᱲᱮᱭᱟᱜ ᱠᱟᱱᱟ ᱱᱚᱜᱼᱚ ᱱᱚᱝᱠᱟᱱ ᱦᱟᱴ ᱱᱚᱛᱮ ᱫᱚ᱾ କେତେ କରି ପଲିଥିନ୍? 10 ᱴᱟᱠᱟ ᱪᱟᱛᱚᱢ ᱟᱲᱟᱜ, ᱯᱷᱨᱮᱥ ᱟᱲᱟᱜ᱾ ᱵᱤᱞᱟᱹᱛᱤ? 520᱾ ᱵᱷᱩᱸᱰᱤ ᱞᱮ ᱤᱫᱤ ᱠᱮᱫ 10 ᱴᱟᱠᱟ ᱨᱮᱱᱟᱜ, ᱟᱨ ᱱᱚᱜᱼᱚ ᱱᱟ ᱠᱟᱹᱨᱩ ᱟᱲᱟᱜ ᱵᱟᱨᱭᱟ, ᱢᱤᱫᱴᱟᱝ 10 ᱴᱟᱠᱟ ᱠᱟᱛᱮᱫ᱾ ᱢᱚᱡᱟ ᱦᱩᱭᱩᱜᱼᱟ ᱱᱟᱦᱟᱜ᱾ ᱱᱚᱛᱮ ᱫᱚ ᱦᱟᱹᱠᱩ ᱦᱟᱴ᱾ ᱟᱢ ᱫᱚ ᱵᱟᱢ ᱵᱟᱲᱟᱭ ᱟᱠᱟᱫᱼᱟ᱾ ᱚᱠᱟᱨᱮ ᱢᱟᱥᱮ? ᱞᱟᱹᱰᱩ ᱫᱚᱠᱟᱱ, ᱞᱟᱹᱰᱩ ᱤᱫᱤ ᱦᱩᱭᱩᱜᱼᱟ ᱪᱷᱩᱣᱟ ᱵᱟᱠᱷᱨᱟ᱾ କ'ଣ ନେବୁ କହ? ବୋଲ୍ଡର। ଆଉ ᱚᱱᱟ ᱞᱟᱹᱰᱩ ᱤᱫᱤ ᱦᱩᱭᱩᱜᱼᱟ ᱱᱟᱦᱟᱜ᱾ ᱢᱟᱞᱯᱳᱣᱟ ᱞᱟᱹᱰᱩ᱾ ᱡᱚᱢ ᱦᱩᱭᱩᱜ ᱠᱟᱱᱟ᱾ ᱵᱚᱞᱮ ᱟᱹᱰᱤ ᱵᱮᱥ ᱵᱩᱡᱷᱟᱹᱜ ᱠᱟᱱᱟ᱾ ᱭᱟ᱾ ᱟᱨ ᱱᱚᱛᱮᱱᱟᱜ ᱦᱟᱴ ᱵᱚᱱ ᱧᱮᱞ ᱠᱮᱜᱼᱟ, ᱠᱚᱢ ᱥᱚᱢ ᱜᱮ ᱥᱴᱮᱥᱚᱱᱟᱨᱤ ᱜᱮ ᱵᱟᱨᱭᱟ ᱯᱮᱭᱟ ᱰᱷᱮᱨ ᱧᱚᱜ, ᱟᱨ ᱦᱟᱹᱠᱩ ᱡᱤᱞ ᱫᱚ ᱢᱤᱫᱴᱟᱝ ᱢᱤᱫᱴᱟᱝ, ᱢᱤᱫᱴᱟᱝ ᱵᱟᱨᱭᱟ ᱫᱚᱠᱟᱱ᱾ ᱱᱚᱝᱠᱟ ᱯᱮ ᱧᱮᱞ ᱠᱮᱜᱼᱟ᱾ ᱟᱨ ᱱᱤᱛᱚᱜ ᱱᱚᱰᱮ ᱠᱷᱚᱱ ᱵᱚ ᱥᱟᱦᱟᱜᱼᱟ, ᱚᱲᱟᱜ ᱥᱮᱱ ᱵᱚ ᱪᱟᱞᱟᱜᱼᱟ᱾ ᱚᱸᱰᱮ ᱰᱷᱚᱰᱟ ᱞᱟ ᱦᱩᱭᱩᱜ ᱠᱟᱱᱟ᱾ ᱟᱨ ᱱᱤᱛᱚᱜ ᱫᱚ ᱱᱟᱜ ᱜᱚᱲᱟ ᱵᱚᱸᱜᱟ ᱱᱟᱜ ᱦᱩᱭᱩᱜᱼᱟ, ᱡᱟᱦᱟᱸ ᱜᱮ ᱯᱷᱩᱲᱩᱜ ᱠᱚ ᱯᱟᱛᱲᱟ ᱠᱚ ᱱᱚᱰᱮ ᱱᱟᱜ ᱛᱚᱯᱟᱜᱼᱟ, ᱚᱱᱟ ᱵᱟᱦᱨᱮ ᱠᱚᱨᱮ ᱫᱚ ᱵᱟᱠᱚ ᱤᱭᱟᱹᱭᱟ, ᱫᱚᱦᱚᱭᱟᱠᱚ᱾ ᱚᱱᱟᱛᱮ ᱱᱟᱜ ᱰᱷᱚᱰᱟ ᱞᱟ ᱦᱩᱭᱩᱜ ᱠᱟᱱᱟ᱾ ᱱᱚᱰᱮ ᱜᱮ ᱟᱹᱨᱩᱵ ᱠᱚᱫᱚ ᱱᱟᱜ ᱦᱩᱭᱩᱜᱼᱟ᱾ ᱱᱚᱰᱮ ᱱᱟᱜ ᱜᱚᱲᱟ ᱵᱚᱸᱜᱟ ᱦᱩᱭᱩᱜᱼᱟ᱾ ᱱᱚᱣᱟ ᱫᱚ ᱜᱚᱲᱟ ᱠᱟᱱᱟ᱾ ᱱᱤᱛᱚᱜ ᱥᱟᱯᱲᱟᱣ ᱪᱟᱹᱞᱩ ᱠᱟᱱᱟ ᱱᱟᱜ ᱜᱚᱲᱟ ᱵᱚᱸᱜᱟ ᱵᱟᱠᱷᱨᱟ᱾ ᱦᱚᱞᱚᱝ ᱵᱮᱱᱟᱜ ᱠᱟᱱᱟ᱾ ᱱᱚᱣᱟ ᱫᱚ ᱯᱷᱩᱲᱩᱜ ᱯᱟᱹᱴᱤ ᱪᱟᱹᱞᱩ ᱟᱠᱟᱱᱟ᱾ ᱚᱱᱟ ᱪᱩᱞᱦᱟᱹ, ᱚᱱᱟ ᱫᱚ ᱱᱟᱜ ᱡᱟᱦᱟᱸ ᱦᱩᱭᱩᱜᱼᱟ, ᱵᱷᱤᱛᱤᱨ ᱨᱮᱜᱮ ᱱᱟᱜ ᱠᱟᱢ ᱠᱟᱡᱽ ᱫᱚ ᱦᱩᱭᱩᱜᱼᱟ᱾ ᱚᱱᱟ ᱥᱤᱸᱫᱩᱨ, ᱢᱤᱛᱷᱤ, ᱚᱱᱟ ᱫᱚ ᱦᱩᱭᱩᱜ ᱠᱟᱱᱟ ᱦᱚᱞᱚᱝ᱾ ᱟᱨ ᱟᱫᱣᱟᱱᱟᱜ ᱫᱚ ᱱᱟᱦᱟᱜ ᱵᱚᱱ ᱧᱮᱞᱟ, ᱚᱱᱟ ᱫᱚ ᱱᱤᱨᱵᱟᱨ ᱛᱮᱫ ᱦᱟᱹᱨ ᱠᱟᱱᱟ, ᱟᱫᱣᱟ ᱪᱟᱣᱞᱮ ᱨᱮᱭᱟᱜ ᱦᱟᱺᱰᱤ᱾ ᱱᱚᱣᱟ ᱫᱚ ᱱᱟᱦᱟᱜ ᱛᱟᱞᱟ ᱨᱮᱱᱟᱜ ᱜᱮ ᱨᱟᱠᱟᱵᱚᱜᱼᱟ ᱯᱮ ᱫᱷᱟᱣ᱾ ᱦᱳᱭ᱾ ᱟᱨ ᱱᱚᱣᱟ ᱜᱮ ᱱᱟᱦᱟᱜ ᱪᱩᱨᱩᱡᱚᱜᱼᱟ ᱠᱷᱚᱸᱰ ᱵᱷᱤᱛᱤᱨ ᱨᱮᱫᱚ᱾ ᱛᱩᱞᱥᱤ ᱥᱟᱠᱟᱢ ᱛᱚ ᱵᱟᱵᱚ, ᱚᱡᱷᱟ ᱡᱟᱱ ᱠᱚᱠᱚ ᱞᱟᱜᱟᱣ ᱵᱟᱲᱟᱭᱟ᱾ ᱱᱚᱰᱮ ᱠᱟᱹᱴᱤᱡ ᱥᱟᱢᱟᱝ ᱧᱚᱜ ᱠᱟᱛᱮ ᱟᱫᱚ ᱱᱤᱛᱚᱜ ᱫᱚ ᱩᱰᱩᱠ ᱦᱩᱭᱩᱜᱼᱟ ᱜᱚᱲᱟ ᱵᱚᱸᱜᱟ᱾ ᱵᱟᱠᱚ ᱦᱤᱡᱩᱜ ᱠᱷᱟᱱ ᱵᱟᱛᱟᱣᱟᱜ ᱢᱟᱠᱚ᱾ ᱱᱚᱰᱮ ᱜᱚᱲᱟ ᱵᱚᱸᱜᱟ ᱦᱩᱭᱮᱱᱟ, ᱟᱨ ᱱᱚᱰᱮ ᱫᱚ ᱱᱟᱜ ᱫᱟᱲᱮ ᱛᱮᱫᱚ ᱱᱟᱜ ᱥᱩᱠᱨᱤ ᱵᱚᱸᱜᱟ ᱦᱩᱭᱮᱱᱟ᱾ ᱱᱚᱰᱮᱱᱟᱜ ᱠᱟᱹᱢᱤ ᱦᱚᱨᱟ ᱪᱟᱵᱟᱭᱮᱱᱟ᱾ ᱱᱤᱛᱚᱜ ᱫᱚ ᱚᱲᱟᱜ ᱵᱷᱤᱛᱤᱨ ᱨᱮᱜᱮ ᱱᱩᱭ ᱵᱟᱜᱚ ᱦᱩᱭᱩᱜᱼᱟ᱾ ᱱᱚᱰᱮ ᱧᱮᱞᱟ ᱱᱚᱜᱼᱚᱭ ᱵᱚᱦᱚᱜ ᱞᱮᱴᱚ ᱤᱥᱤᱱ ᱠᱟᱛᱮ ᱦᱟᱹᱴᱤᱧ ᱦᱩᱭᱱᱟ᱾ 1:40 ᱯᱟᱠᱷᱟᱯᱟᱠᱷᱤ ᱦᱩᱭᱱᱟ, ᱪᱟᱹᱞᱩ ᱟᱠᱟᱱ ᱜᱮᱭᱟ ᱵᱮᱵᱚᱥᱛᱷᱟ᱾ ᱚᱱᱟ ᱫᱚ ᱱᱟᱜ ᱡᱤᱞ ᱟᱭᱴᱮᱢ ᱦᱩᱭᱩᱜ ᱠᱟᱱᱟ, ᱦᱩᱭ ᱜᱚᱫ ᱮᱱᱟ᱾ ᱞᱮᱴᱚ ᱠᱚᱫᱚ ᱱᱟᱜ ᱡᱚᱢ ᱪᱟᱹᱞᱩ ᱟᱠᱟᱱᱟ᱾ ᱱᱚᱜᱼᱚᱭ ᱮᱱᱥᱮ ᱟᱫᱚ ᱫᱟᱠᱟ ᱡᱚᱢ ᱦᱩᱭᱩᱜᱼᱟ᱾ ᱵᱚᱸᱜᱟ ᱥᱩᱠᱨᱤ ᱡᱤᱞ ᱦᱟᱹᱴᱤᱧ ᱪᱟᱹᱞᱩ ᱟᱠᱟᱱᱟ᱾ ᱡᱳᱨᱥᱳᱨ ᱪᱟᱹᱞᱩ ᱟᱠᱟᱱᱟ ᱱᱚᱜᱼᱚᱭ᱾ ᱠᱟᱛᱷᱟ ᱪᱮᱫ? ᱪᱮᱫ ᱠᱟᱛᱷᱟ ᱵᱚᱞᱮᱜᱟ? ᱡᱚᱢ ᱠᱟᱛᱷᱟ ᱜᱮ ᱱᱚᱰᱮ ᱫᱚ, ᱩᱭᱦᱟᱹᱨ ᱠᱟᱛᱷᱟ ᱫᱚ ᱵᱟᱝ ᱠᱟᱱᱟ ᱱᱚᱰᱮ᱾ ᱱᱤᱛᱚᱜ ᱥᱚᱢᱚᱭ ᱦᱩᱭᱱᱟ 3ᱴᱟ, ᱟᱨ ᱱᱤᱛᱚᱜ ᱡᱳᱨᱥᱳᱨ ᱡᱚᱢ ᱪᱟᱹᱞᱩ ᱟᱠᱟᱱᱟ᱾ ᱟᱨ ᱡᱚᱢ ᱵᱟᱲᱟ ᱠᱟᱛᱮ ᱟᱫᱚ ᱱᱟᱦᱟᱜ ᱜᱩᱲᱫᱟᱹᱣ ᱵᱟᱲᱟ ᱦᱩᱭᱩᱜᱼᱟ 4ᱴᱟ ᱠᱚᱛᱮ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱵᱟᱪᱠᱚᱢ ᱛᱮ ᱱᱟᱦᱟᱜ ᱩᱰᱩᱠᱚᱜ ᱠᱟᱱᱟ, ᱱᱚᱣᱟ ᱫᱚ ᱵᱟᱠᱚ ᱵᱚᱰᱚᱡᱟ᱾ ᱱᱚᱣᱟ ᱱᱤᱨᱟᱹᱲ ᱵᱚᱸᱜᱟ ᱦᱟᱺᱰᱤ ᱫᱚᱦᱚ ᱞᱮᱱᱟ ᱯᱮ ᱠᱟᱴᱷᱟ᱾ ᱥᱟᱱᱟᱢ ᱠᱚ ᱥᱟᱹᱜᱩᱱ ᱥᱮᱛᱟᱜ᱾ ᱟᱨᱦᱚᱸ ᱱᱤᱛᱚᱜ ᱛᱩᱯᱩᱱ ᱞᱮ ᱦᱮᱡ ᱟᱠᱟᱱᱟ᱾ ᱟᱫᱚ ᱠᱟᱹᱢᱤ ᱦᱚᱨᱟ ᱞᱮᱛᱟᱲ ᱜᱮ ᱪᱟᱹᱞᱩ ᱟᱠᱟᱱᱟ᱾ ᱱᱟᱥᱮᱱᱟᱜ ᱠᱟᱹᱴᱤᱡ ᱞᱮ ᱡᱟᱹᱯᱤᱫ ᱵᱟᱲᱟ ᱧᱚᱜ ᱞᱮᱫᱟ, ᱟᱫᱚ ᱚᱱᱟ ᱠᱟᱹᱢᱤ ᱠᱚ ᱪᱟᱹᱞᱩᱜᱼᱟ᱾ ᱛᱮᱦᱮᱧᱟᱜ ᱠᱟᱹᱢᱤ ᱵᱚᱱ ᱧᱮᱞᱟ᱾ ᱥᱮ ᱢᱚᱠᱚᱲ ᱦᱩᱭᱩᱜᱼᱟ, ᱱᱤᱱᱟᱹᱜ ᱟᱭᱴᱮᱢ ᱦᱩᱭᱩᱜᱼᱟ᱾ ᱦᱟᱱᱛᱮ ᱵᱚᱸᱜᱟ ᱵᱟᱠᱷᱨᱟ ᱥᱟᱯᱲᱟᱣ ᱦᱚᱸ ᱪᱟᱹᱞᱩ ᱟᱠᱟᱱᱟ᱾ ᱥᱟᱯᱲᱟᱣ ᱪᱟᱹᱞᱩ ᱟᱠᱟᱱᱟ᱾ ᱟᱫᱚ ᱱᱟᱜ ᱵᱚᱸᱜᱟ ᱵᱩᱨᱩ ᱮᱦᱚᱵᱚᱜᱼᱟ ᱛᱮᱦᱮᱧᱟᱜ᱾ ᱟᱫᱚ ᱪᱚᱞᱚ ᱵᱟᱨᱭᱟ ᱯᱷᱩᱲᱩᱜ ᱨᱮ, ᱢᱤᱛᱷᱤ ᱵᱟᱨᱭᱟ ᱯᱷᱩᱲᱩᱜ ᱨᱮ, ᱦᱚᱞᱚᱝ ᱵᱟᱨᱭᱟ ᱯᱷᱩᱲᱩᱜ ᱨᱮ, ᱥᱟᱥᱟᱝ ᱢᱤᱫᱴᱟᱝ ᱯᱷᱩᱲᱩᱜ ᱨᱮ, ᱥᱤᱸᱫᱩᱨ ᱵᱟᱨᱭᱟ ᱯᱷᱩᱲᱩᱜ ᱨᱮ᱾ ᱧᱩᱛᱩᱢ ᱛᱮ ᱵᱟᱵᱜᱟᱱᱟ ᱜᱚᱲᱟ ᱵᱚᱸᱜᱟ ᱴᱟᱺᱰᱤ ᱵᱚᱸᱜᱟ ᱞᱮ ᱛᱚᱨᱟᱣ ᱠᱮᱫ ᱵᱮᱥ ᱠᱩᱥᱤ ᱨᱟᱹᱥᱠᱟᱹ ᱠᱟᱛᱮ ᱱᱚᱣᱟ ᱱᱚᱰᱮ ᱵᱚᱸᱜᱟ ᱵᱩᱨᱩ ᱠᱟᱹᱢᱤ ᱪᱟᱵᱟᱭᱮᱱᱟ᱾ ᱟᱫᱚ ᱱᱤᱛᱚᱜ ᱥᱤᱢ ᱠᱚ ᱵᱟᱜᱚ ᱦᱩᱭᱩᱜᱼᱟ᱾ ᱴᱷᱤᱠ ᱜᱮᱭᱟ, ᱞᱚᱜᱚᱱ ᱧᱚᱜ᱾ ᱦᱟᱱᱛᱮ ᱨᱮ ᱢᱮᱨᱚᱢ ᱠᱷᱟᱞ ᱠᱚ ᱪᱷᱩᱴᱟᱹᱣ ᱠᱟᱱᱟ᱾ ᱱᱚᱛᱮ ᱨᱮ ᱠᱷᱟᱹᱥᱤ ᱡᱤᱞ ᱟᱭᱴᱮᱢ ᱪᱟᱹᱞᱩ ᱟᱠᱟᱱᱟ᱾ ᱡᱚᱢ ᱪᱟᱞᱟᱣ ᱠᱟᱱᱟ ᱠᱷᱟᱹᱥᱤ ᱡᱤᱞ᱾ ᱟᱨ ᱡᱚᱢ ᱵᱟᱲᱟ ᱦᱩᱭᱱᱟ, ᱟᱹᱰᱤ ᱵᱟᱲᱟ ᱡᱚᱢ ᱦᱩᱭᱱᱟ᱾ ᱛᱮᱦᱮᱧ ᱪᱟᱞᱟᱣ ᱦᱩᱭ ᱠᱚᱜᱼᱟ, ᱟᱹᱰᱤ ᱠᱚᱲᱟᱭ ᱫᱟᱜᱮᱜᱼᱟ, ᱚᱱᱟᱛᱮ ᱱᱟᱜ ᱜᱟᱯᱟ ᱥᱮᱛᱟᱜ ᱥᱮᱱ ᱪᱟᱞᱟᱣ ᱦᱩᱭᱩᱜᱼᱟ᱾ ᱟᱨ ᱴᱷᱤᱠ ᱜᱮᱭᱟ, ᱛᱮᱦᱮᱧᱟᱜ ᱠᱟᱹᱢᱤ ᱦᱚᱨᱟ ᱵᱚᱱ ᱧᱮᱞ ᱠᱮᱜᱼᱟ᱾ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱵᱚᱱ ᱞᱟᱹᱭ ᱢᱟ᱾ ᱟᱨ ᱵᱮᱥ ᱠᱚ ᱵᱩᱡᱷᱟᱹᱣ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱱᱚᱝᱠᱟ ᱜᱮ ᱟᱨᱦᱚᱸ ᱱᱟᱣᱟ ᱵᱷᱤᱰᱤᱭᱳ ᱠᱟᱛᱮ ᱵᱚ ᱥᱮᱴᱮᱨᱚᱜ᱾ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾